ᱥᱟᱹᱜᱩᱱ ᱫᱟᱨᱟᱢ ᱱᱚᱣᱟ ᱨᱤᱞᱟᱹᱢᱟᱞᱟ ᱴᱤᱵᱷᱤ ᱯᱟᱦᱴᱟ ᱠᱷᱚᱱ᱾ ᱱᱤᱛᱚᱜ ᱦᱮᱡ ᱥᱮᱴᱮᱨ ᱦᱩᱭ ᱠᱟᱱᱟ ᱫᱮᱵᱽᱥᱩᱲ ᱢᱮᱞᱟ, ᱡᱟᱦᱟᱸ ᱠᱚ ᱢᱮᱛᱟᱜ ᱠᱟᱱᱟ ᱴᱨᱟᱭᱵᱟᱞ ᱯᱷᱳᱠ ᱯᱷᱮᱥᱴᱤᱵᱷᱟᱞ᱾ ᱛᱚ ᱱᱚᱣᱟ ᱟᱵᱚ ᱫᱮᱵᱽᱥᱩᱲ ᱢᱮᱞᱟ ᱨᱮ ᱢᱤᱫᱴᱟᱝ ᱠᱷᱮᱨᱣᱟᱲ ᱢᱟᱹᱱᱢᱤ ᱫᱚᱠᱟᱱ ᱟᱠᱟᱫᱼᱟ, ᱡᱟᱦᱟᱸ ᱠᱤ ᱱᱚᱣᱟ ᱫᱚ ᱟᱵᱚ ᱵᱟᱵᱚᱱ ᱧᱮᱞ ᱟᱠᱟᱫᱼᱟ ᱥᱮ ᱵᱟᱵᱚᱱ ᱵᱷᱟᱹᱵᱤ ᱟᱠᱟᱫᱼᱟ᱾ ᱛᱚ ᱱᱚᱝᱠᱟᱱ ᱫᱚᱠᱟᱱ ᱟᱠᱟᱫᱼᱟᱭ, ᱛᱚ ᱩᱱᱤ ᱱᱤᱛᱚᱜ ᱵᱚᱱ ᱠᱩᱞᱤᱭᱮᱭᱟ ᱟᱡ ᱚᱠᱟ ᱞᱮᱠᱟ ᱫᱚᱠᱟᱱ ᱟᱠᱟᱫᱼᱟᱭ, ᱪᱮᱫ ᱞᱮᱠᱟ ᱠᱟᱥᱴᱚᱢᱟᱨ ᱠᱚ ᱤᱫᱤᱭᱮᱫ ᱛᱟᱭᱟ ᱠᱚ, ᱵᱟᱠᱚ ᱤᱫᱤᱭᱮᱫ ᱛᱟᱭᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱥᱟᱱᱢᱟᱹᱡᱷᱤᱭᱟ ᱦᱟᱸᱥᱫᱟ, ᱟᱨ ᱱᱤᱛᱚᱜ ᱫᱚ ᱱᱟᱦᱟᱜ ᱥᱟᱱᱢᱟᱹᱡᱷᱤᱭᱟ ᱦᱟᱸᱥᱫᱟ᱾ ᱛᱚ ᱟᱹᱵᱤᱱ ᱱᱚᱣᱟ ᱛᱤᱥ ᱠᱷᱚᱱ ᱵᱤᱱ ᱱᱚᱣᱟ ᱮᱱᱛᱮ ᱵᱤᱡᱽᱱᱮᱥ ᱵᱤᱱ ᱟᱨᱟᱢᱵᱷᱚ ᱟᱠᱟᱫᱼᱟ, ᱟᱨ ᱚᱠᱟ ᱞᱮᱠᱟ ᱵᱤᱱ ᱞᱟᱵᱷᱚᱜᱼᱟ ᱠᱤ ᱪᱮᱫ ᱠᱚ, ᱚᱱᱟ ᱠᱟᱹᱴᱤᱡ ᱞᱟᱹᱭ ᱥᱟᱰᱮ ᱧᱚᱜ ᱵᱤᱱ᱾ ᱮᱠᱪᱩᱭᱮᱞᱤ ᱱᱚᱣᱟ ᱫᱚ ᱱᱟᱦᱟᱜ ᱵᱤᱡᱽᱱᱮᱥ ᱢᱟᱱᱮ ᱵᱟᱝ, ᱨᱟᱹᱥᱠᱟᱹ ᱠᱟᱱᱟ ᱛᱟᱵᱚᱱ ᱱᱟᱦᱟᱜ᱾ ᱦᱩᱭᱱᱟ 2004 ᱠᱷᱚᱱ ᱱᱚᱣᱟ ᱫᱚ ᱠᱟᱹᱢᱤ ᱦᱚᱨᱟ ᱵᱚᱱ ᱮᱦᱚᱵ ᱟᱠᱟᱫᱼᱟ᱾ ᱜᱚᱢᱠᱮ, ᱱᱚᱣᱟ ᱫᱚᱠᱟᱱ ᱫᱚ ᱢᱟᱱᱮ ᱱᱚᱰᱮ ᱜᱮᱵᱤᱱ ᱟᱹᱜᱩ ᱟᱠᱟᱫᱼᱟ ᱢᱮᱞᱟ ᱠᱚ ᱢᱮᱞᱟ, ᱥᱮ ᱚᱱᱠᱟ ᱯᱟᱨᱢᱟᱱᱮᱱᱴ ᱫᱚᱠᱟᱱ ᱢᱮᱱᱟᱜ ᱛᱟᱹᱵᱤᱱᱟ? ᱱᱚᱣᱟ ᱫᱚ ᱜᱚᱢᱠᱮ ᱱᱟᱦᱟᱜ ᱟᱵᱚᱣᱟᱜ ᱱᱤᱡᱮᱨᱟᱜ ᱯᱷᱟᱨᱢ ᱢᱮᱱᱟᱜ ᱟᱠᱟᱫ ᱛᱟᱵᱚᱱ ᱱᱟᱦᱟᱜ, ᱦᱮᱸ ᱱᱟ, ᱪᱟᱥᱵᱟᱥ ᱯᱷᱟᱨᱢ ᱱᱟᱦᱟᱜ᱾ ᱚᱱᱟ ᱯᱷᱟᱨᱢ ᱠᱷᱚᱱ ᱱᱚᱣᱟ ᱠᱟᱹᱢᱤ ᱦᱚᱨᱟ ᱫᱚ ᱱᱟᱦᱟᱜ ᱯᱩᱨᱟᱹ ᱴᱷᱟᱹᱣᱠᱟᱹ ᱟᱠᱟᱫ ᱵᱚᱱ, ᱡᱚᱛᱚ ᱫᱤᱱ ᱱᱚᱣᱟ ᱵᱚᱱ ᱠᱟᱹᱢᱤ ᱦᱚᱪᱚ ᱠᱚᱣᱟ ᱢᱮᱱᱛᱮ᱾ ᱟᱵᱚ ᱵᱚᱱ ᱠᱟᱹᱢᱤ ᱥᱟᱶᱛᱮ ᱦᱚᱲ ᱵᱚᱱ ᱮᱢᱟ ᱠᱚᱣᱟ᱾ ᱟᱨ ᱪᱮᱫ ᱪᱮᱫ ᱠᱚ ᱱᱚᱣᱟ ᱫᱚᱠᱟᱱ ᱨᱮ ᱪᱮᱫ ᱪᱮᱫ ᱫᱟᱨᱮ ᱠᱚᱵᱤᱱ ᱟᱹᱜᱩ ᱟᱠᱟᱫᱼᱟ ᱥᱮ ᱵᱟᱦᱟ ᱠᱚ ᱪᱮᱫ ᱪᱮᱫ ᱠᱚᱵᱤᱱ ᱟᱹᱜᱩ ᱟᱠᱟᱫᱼᱟ? ᱮᱠᱪᱩᱭᱮᱞᱤ ᱵᱟᱦᱟ ᱢᱟ ᱱᱟᱦᱟᱜ ᱱᱚᱜᱼᱚᱭ ᱡᱟᱦᱟᱸ ᱵᱚᱱ ᱧᱮᱞᱮᱫ ᱜᱮᱭᱟ, ᱟᱹᱰᱤᱜᱟᱱ ᱵᱟᱦᱟ ᱢᱮᱱᱟᱜ ᱟᱠᱟᱫᱼᱟ, ᱦᱳᱭ ᱱᱟ? ᱚᱱᱟ ᱵᱟᱦᱟ ᱠᱷᱚᱱ ᱵᱟᱦᱟ ᱥᱟᱶᱛᱮ ᱵᱟᱹᱲᱛᱤ ᱠᱟᱛᱮ ᱡᱚ ᱫᱟᱨᱮ ᱪᱮᱛᱟᱱ ᱨᱮ ᱜᱩᱨᱩᱛᱛᱚ ᱵᱚᱱ ᱮᱢᱮᱜᱼᱟ ᱱᱟᱦᱟᱜ, ᱟᱨ ᱚᱱᱟ ᱥᱟᱶᱛᱮ ᱢᱮᱰᱤᱥᱤᱱᱟᱞ ᱯᱞᱟᱱᱴ ᱠᱚ ᱛᱤᱱᱟᱹᱜ, ᱚᱱᱟ ᱪᱮᱛᱟᱱ ᱨᱮ ᱜᱩᱨᱩᱛᱛᱚ ᱵᱚᱱ ᱮᱢᱮᱜᱼᱟ᱾ ᱟᱪᱪᱷᱟ, ᱮᱴᱟᱜ ᱵᱤᱡᱽᱱᱮᱥ ᱵᱟᱝ ᱠᱟᱛᱮ ᱪᱮᱫ ᱞᱮᱠᱟᱨᱮ ᱱᱚᱣᱟ ᱵᱤᱱ ᱢᱚᱱᱮ ᱠᱮᱜᱼᱟ, ᱱᱚᱣᱟ ᱵᱤᱡᱽᱱᱮᱥ, ᱱᱚᱣᱟ ᱨᱮ ᱪᱮᱫ ᱚᱱᱠᱟ ᱞᱟᱵᱷᱚ ᱦᱮᱱᱟᱜᱼᱟ ᱠᱤ? ᱜᱚᱢᱠᱮ, ᱱᱚᱣᱟ ᱨᱮ ᱞᱟᱵᱷᱚ ᱡᱟᱦᱟᱸ ᱞᱮᱠᱟᱞᱤᱧ ᱵᱩᱡᱷᱟᱹᱣ ᱠᱮᱜᱼᱟ, ᱟᱵᱚ ᱟᱹᱫᱤᱵᱟᱹᱥᱤ ᱦᱚᱲ ᱠᱚᱢᱟ ᱮᱴᱟᱜ ᱵᱤᱡᱽᱱᱮᱥ ᱞᱮᱠᱟ ᱮᱲᱮ ᱢᱟ ᱵᱟᱝᱵᱚᱱ ᱜᱟᱱ ᱫᱟᱲᱮᱭᱟᱜᱼᱟ᱾ ᱛᱚ ᱥᱟᱹᱨᱤ ᱵᱮᱯᱟᱨ ᱫᱚ ᱦᱩᱭᱩᱜ ᱠᱟᱱᱟ ᱫᱟᱨᱮ ᱵᱮᱯᱟᱨ, ᱟᱨ ᱱᱩᱭ ᱫᱚ ᱚᱠᱚᱭ ᱦᱚᱸ ᱵᱟᱭ ᱮᱲᱮ ᱠᱚᱣᱟ ᱢᱮᱱᱛᱮ ᱟᱹᱞᱤᱧᱟᱜ ᱟᱥᱟ᱾ ᱟᱪᱪᱷᱟ, ᱛᱚᱵᱮ ᱠᱷᱟᱱ ᱱᱚᱣᱟ ᱵᱮᱯᱟᱨ ᱨᱮ ᱟᱹᱵᱤᱱ ᱛᱤᱱᱟᱹᱝ, ᱟᱵᱚᱨᱮᱱ ᱦᱚᱲ ᱠᱚᱠᱚ ᱦᱤᱡᱩᱜ ᱠᱟᱱᱟ ᱥᱮ ᱟᱨ ᱪᱮᱫ ᱞᱮᱠᱟ ᱞᱟᱵᱷᱚᱭᱮᱫᱼᱟ ᱵᱤᱱ ᱥᱮ ᱵᱟᱝ? ᱵᱟᱝᱜᱮ, ᱟᱵᱚᱨᱮᱱ ᱦᱚᱲ ᱫᱚ ᱱᱤᱦᱟᱹᱛᱤ ᱠᱚ ᱦᱤᱡᱩᱜ ᱠᱟᱱ ᱜᱮᱭᱟ, ᱟᱨ ᱞᱟᱵᱷᱚ ᱦᱚᱸ ᱟᱹᱞᱤᱧᱟᱜ ᱦᱚᱸ ᱦᱩᱭᱩᱜ ᱠᱟᱱᱟ, ᱥᱟᱶᱛᱮ ᱟᱠᱚ ᱠᱚᱣᱟᱜ ᱦᱚᱸ ᱞᱟᱵᱷᱚ ᱦᱩᱭᱩᱜ ᱠᱟᱱ ᱜᱮᱭᱟ᱾ ᱟᱨ ᱟᱵᱚᱨᱮᱱ ᱠᱟᱥᱴᱚᱢᱟᱨ ᱠᱚ, ᱠᱤ ᱟᱢᱨᱮᱱ ᱠᱟᱥᱴᱚᱢᱟᱨ ᱠᱚ ᱪᱮᱫ ᱮᱢ ᱞᱟᱹᱭ ᱟᱠᱚᱣᱟ? ᱤᱧᱨᱮᱱ ᱠᱟᱥᱴᱚᱢᱟᱨ ᱠᱚ ᱱᱤᱭᱟᱹᱧ ᱞᱟᱹᱭ ᱟᱠᱚᱣᱟ ᱡᱮ ᱵᱚᱭᱦᱟ, ᱢᱮᱞᱟ ᱯᱮ ᱦᱤᱡᱩᱜ ᱠᱟᱱᱟ, ᱟᱹᱰᱤᱜᱟᱱ ᱴᱟᱠᱟ ᱯᱩᱭᱥᱟᱹ ᱯᱮ ᱠᱷᱚᱨᱚᱪ ᱠᱟᱛᱮ ᱯᱮ ᱪᱟᱞᱟᱜ ᱠᱟᱱᱟ, ᱚᱠᱟ ᱨᱮᱱᱟᱜ ᱦᱚᱸ ᱪᱤᱱᱦᱟᱹ ᱵᱚᱨᱱᱚ ᱵᱟᱭ ᱛᱟᱦᱮᱱᱟ᱾ ᱠᱤᱱᱛᱩ ᱟᱹᱞᱤᱧ ᱴᱷᱮᱱ ᱦᱤᱡᱩᱜ ᱯᱮ, ᱠᱤᱪᱷᱤ ᱠᱤᱪᱷᱤ ᱵᱮᱥ ᱵᱮᱥ ᱫᱟᱨᱮ ᱨᱮᱱᱟᱜ ᱫᱟᱨᱮ ᱤᱫᱤ ᱯᱮ ᱟᱨ ᱨᱚᱦᱚᱭ ᱯᱮ᱾ ᱡᱟᱦᱟᱱᱟᱜ ᱡᱚ ᱪᱮ ᱢᱤᱫ ᱥᱮᱨᱢᱟ ᱠᱷᱚᱱ ᱡᱚ ᱮᱦᱚᱵᱚᱜ ᱠᱟᱱᱟ, ᱟᱨ ᱡᱟᱦᱟᱸ ᱯᱩᱭᱥᱟᱹ ᱟᱯᱮᱭᱟᱜ 100 ᱴᱟᱠᱟ ᱯᱩᱭᱥᱟᱹ 1000 ᱴᱟᱠᱟ ᱵᱮᱱᱟᱜᱼᱟ ᱥᱟᱞ ᱨᱮ, ᱚᱱᱠᱟ ᱠᱟᱛᱷᱟ ᱪᱤᱱᱛᱟᱹᱭ ᱯᱮ᱾ ᱟᱹᱰᱤ ᱟᱹᱰᱤ ᱥᱟᱨᱦᱟᱣ᱾ ᱡᱚᱦᱟᱨ᱾